ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ ᱯᱷᱩᱱᱫᱤ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱦᱟᱲᱟᱢ ᱦᱚᱲᱮ ᱢᱮᱱ ᱠᱮᱫᱟ, "ᱜᱟᱯᱟ ᱫᱚ ᱢᱮᱨᱚᱢ ᱵᱚᱫᱟ ᱵᱚᱱ ᱠᱚᱴᱮᱡ ᱠᱚᱣᱟ᱾" ᱚᱱᱟ ᱠᱟᱛᱷᱟ ᱢᱤᱫᱴᱟᱝ ᱢᱮᱨᱚᱢ ᱵᱚᱫᱟ ᱫᱚᱭ ᱟᱸᱡᱚᱢ ᱠᱮᱫ ᱛᱮ ᱵᱩᱨᱩ ᱛᱮ ᱫᱟᱹᱲ ᱠᱮᱫᱟ᱾ ᱟᱫᱚ ᱛᱟᱹᱨᱩᱵ ᱫᱷᱟᱸᱫᱮ ᱨᱮ ᱵᱩᱨᱩᱢ ᱟᱠᱟᱱᱟ ᱟᱨ ᱛᱟᱹᱨᱩᱵ ᱫᱚᱭ ᱦᱮᱡ ᱮᱱᱟ᱾ ᱩᱱ ᱡᱚᱠᱷᱚᱱ ᱢᱮᱨᱚᱢ ᱵᱚᱫᱟ ᱫᱚᱭ ᱨᱟᱜ ᱠᱮᱫᱟ, "ᱢᱮᱸᱻ!" ᱩᱱ ᱡᱚᱠᱷᱮᱱ ᱛᱟᱹᱨᱩᱵ ᱫᱚ ᱵᱚᱛᱚᱨ ᱛᱮᱭ ᱫᱟᱹᱲ ᱠᱮᱫᱟ᱾ ᱟᱫᱚ ᱢᱤᱫᱴᱟᱝ ᱛᱳᱭᱳ ᱫᱚᱭ ᱧᱟᱢ ᱠᱮᱫᱮᱭᱟ ᱦᱚᱨ ᱨᱮ, ᱢᱮᱛᱟᱭ ᱠᱟᱱᱟᱭ, "ᱤᱭᱟᱹ ᱵᱷᱟᱹᱜᱽᱱᱟᱹ, ᱛᱮᱦᱮᱧ ᱫᱚ ᱤᱧᱟᱹᱜ ᱚᱲᱟᱜ ᱨᱮ ᱪᱤᱞᱤ ᱪᱚᱭ ᱦᱮᱡ ᱟᱠᱟᱱᱟ᱾" ᱟᱫᱚ ᱛᱳᱭᱳ ᱫᱚᱭ ᱢᱮᱱ ᱠᱮᱫᱟ, "ᱪᱮᱫ ᱞᱮᱠᱟᱱᱤᱡ ᱠᱟᱱᱟᱭ ᱢᱟᱢᱚ?" ᱟᱫᱚᱭ ᱢᱮᱱ ᱠᱮᱫᱟ, "ᱤᱭᱟᱹ ᱵᱷᱟᱹᱜᱽᱱᱟᱹ, ᱠᱮᱭᱟ ᱨᱮ ᱥᱚᱵᱚᱫ ᱡᱟᱹᱲᱤ ᱛᱚᱞ ᱟᱠᱟᱣᱱᱟ᱾" ᱟᱨ ᱛᱳᱭᱳ ᱫᱚᱭ ᱢᱮᱱ ᱠᱮᱫᱟ, "ᱤᱭᱟᱹ ᱢᱟᱢᱚ, ᱤᱧ ᱫᱚ ᱱᱚᱝᱠᱟᱱ ᱠᱚᱫᱚ ᱠᱚᱛᱚᱧ ᱡᱚᱢ ᱦᱚᱡᱚᱢ ᱟᱠᱟᱫ ᱠᱚᱣᱟ᱾" ᱟᱫᱚ ᱪᱟᱴᱵᱚᱞ ᱪᱟᱴᱵᱚᱞ ᱠᱤᱱ ᱡᱚᱲᱟᱣ ᱢᱤᱫ ᱟᱠᱟᱱᱟ᱾ ᱟᱫᱚ ᱠᱤᱱ ᱪᱟᱞᱟᱜ ᱠᱟᱱᱟ᱾ ᱛᱤᱭᱳᱜ ᱠᱮᱫᱼᱟ ᱠᱤᱱ᱾ ᱟᱨ ᱢᱮᱨᱚᱢ ᱵᱚᱫᱟ ᱫᱚᱭ ᱛᱤᱸᱜᱚᱭᱮᱱᱟ᱾ ᱛᱟᱹᱨᱩᱵ ᱫᱚᱭ ᱢᱮᱱ ᱠᱮᱫᱟ, "ᱪᱮᱫ ᱠᱚᱪᱚᱝ ᱮᱱᱟᱝ ᱮ ᱢᱮᱛᱟᱫᱤᱧ ᱛᱟᱦᱮᱸ ᱠᱟᱱᱟ᱾" ᱚᱱᱠᱟ ᱢᱮᱱ ᱠᱟᱛᱮ ᱟᱫᱚ ᱠᱤᱱ ᱫᱟᱹᱲ ᱠᱮᱫᱟ᱾ ᱟᱨ ᱦᱟᱱᱛᱮ ᱱᱟᱛᱮ ᱚᱨ ᱚᱨ ᱛᱮ ᱪᱟᱴᱵᱚᱞ ᱠᱚᱫᱚ ᱯᱚᱴᱟᱜᱚᱜ ᱠᱟᱱ ᱛᱟᱹᱠᱤᱱᱟ᱾ ᱟᱫᱚ ᱛᱳᱭᱳ ᱫᱚᱭ ᱢᱮᱱᱮᱫ ᱠᱟᱱᱟ, "ᱤᱭᱟᱹ ᱢᱟᱢᱚ, ᱢᱟᱨᱮ ᱢᱟᱨᱮ ᱢᱟᱹᱭᱞᱟᱹ ᱢᱟᱢᱚᱢ ᱪᱷᱟᱰᱟᱣ ᱠᱮᱫ ᱛᱤᱧᱟ᱾" ᱟᱨ ᱢᱤᱫ ᱴᱷᱮᱱ ᱛᱟᱹᱨᱩᱵ ᱟᱨ ᱛᱟᱹᱨᱩᱵ ᱮᱸᱜᱟ ᱠᱤᱱ ᱦᱚᱯᱚᱱ ᱟᱠᱟᱫ ᱠᱚᱣᱟ᱾ ᱩᱱᱠᱤᱱ ᱫᱚ ᱮᱴᱟᱜ ᱥᱮᱫ ᱡᱮᱞ ᱟᱹᱜᱩ ᱠᱤᱱ ᱪᱟᱞᱟᱣ ᱠᱚᱜᱼᱟ᱾ ᱟᱨ ᱛᱳᱭᱳ ᱫᱚᱭ ᱦᱮᱡ ᱜᱚᱫᱚᱜᱼᱟ᱾ ᱟᱫᱚᱭ ᱢᱮᱛᱟ ᱠᱚᱣᱟ, "ᱮᱨᱮ ᱫᱷᱟᱱ ᱫᱤᱵᱮ ᱱᱟᱭ, ᱪᱚᱨᱚ ᱢᱚᱨᱚ ᱫᱤᱵᱮ᱾" ᱟᱫᱚ ᱚᱠᱟ ᱠᱚ ᱡᱮᱞ ᱠᱤᱱ ᱟᱹᱜᱩ ᱡᱟᱣᱨᱟ ᱠᱟᱜ, ᱚᱱᱟ ᱜᱮᱠᱚ ᱮᱢᱟᱫᱮ ᱜᱮ᱾ ᱟᱨ ᱛᱟᱹᱨᱩᱵ ᱟᱹᱰᱤᱭᱟᱹ ᱫᱚ ᱦᱮᱡ ᱠᱟᱛᱮ ᱮ ᱢᱮᱱ ᱠᱮᱫᱟ, "ᱦᱮᱸᱫᱟᱭᱟ, ᱩᱱᱟᱹᱜ ᱡᱮᱞ ᱞᱤᱧ ᱟᱹᱜᱩᱣᱟᱯᱮ ᱠᱟᱱᱟ, ᱮᱱᱦᱚᱸ ᱪᱤᱠᱟᱹ ᱛᱮᱯᱮ ᱪᱟᱵᱟᱭᱮᱫ ᱠᱟᱱᱟ?" ᱟᱫᱚ ᱠᱚ ᱢᱮᱱ ᱠᱮᱫᱟ, "ᱛᱤᱥ ᱠᱚᱨᱮ ᱪᱚᱝ ᱛᱳᱭᱳ ᱟᱹᱨᱤᱱ ᱵᱤᱱ ᱫᱷᱟᱨᱟᱣ ᱟᱠᱟᱫ ᱛᱟᱭᱟ, ᱫᱤᱱ ᱦᱤᱞᱳᱜ ᱜᱮ ᱠᱚᱭ ᱤᱫᱤ ᱞᱮᱭᱟᱭ᱾" ᱟᱫᱚ ᱠᱤᱱ ᱛᱟᱲᱟᱜ ᱮᱱᱟ ᱟᱨ ᱢᱤᱫ ᱜᱷᱟᱹᱲᱤᱡ ᱠᱷᱟᱱ ᱜᱮ ᱛᱳᱭᱳ ᱫᱚᱭ ᱦᱮᱡ ᱮᱱᱟ᱾ "ᱟᱨᱮ ᱫᱷᱟᱱ ᱫᱤᱵᱮ ᱱᱟ, ᱪᱚᱨᱚ ᱢᱚᱨᱚ ᱫᱤᱵᱮ᱾" ᱟᱫᱚᱭ ᱞᱟᱜᱟ ᱞᱟᱜᱟ ᱠᱮᱫᱮᱭᱟ ᱥᱮ ᱢᱤᱫᱴᱟᱝ ᱨᱮᱦᱲᱟ ᱵᱷᱩᱜᱟᱹᱜ ᱨᱮ ᱛᱳᱭᱳ ᱫᱚᱭ ᱵᱚᱞᱚᱭᱮᱱᱟ ᱟᱨ ᱛᱟᱹᱨᱩᱵ ᱦᱚᱸᱭ ᱵᱚᱞᱚᱱ ᱠᱟᱱ ᱛᱟᱦᱮᱸ ᱠᱟᱱᱟ᱾ ᱟᱫᱚ ᱛᱟᱹᱨᱩᱵ ᱫᱚᱭ ᱨᱮᱰᱮᱫ ᱜᱚᱡ ᱮᱱᱟ ᱟᱨ ᱛᱳᱭᱳ ᱫᱚᱭ ᱢᱮᱛᱟᱭ ᱠᱟᱱᱟ, "ᱟᱹᱭ, ᱵᱟᱹᱧ ᱧᱮᱞᱮᱫ ᱢᱮᱭᱟ, ᱚᱸᱰᱮᱢ ᱛᱟᱲᱟᱜ ᱟᱠᱟᱱᱟ?" ᱟᱨ ᱞᱩᱢᱟᱹᱢ ᱴᱷᱩᱭᱟᱹᱜ ᱛᱮ ᱯᱟᱱᱟᱦᱤ ᱠᱟᱱᱟ ᱟᱨ ᱞᱩᱢᱟᱹᱢ ᱫᱷᱩᱛᱤ ᱛᱮ ᱫᱷᱩᱛᱤᱭᱮᱱᱟ ᱟᱨ ᱰᱮᱠᱮ ᱛᱷᱟᱹᱭᱟᱹ ᱠᱮᱫᱮᱭᱟ ᱟᱨ ᱦᱮᱡ ᱨᱩᱣᱟᱹᱲ ᱠᱟᱛᱮ ᱛᱟᱹᱨᱩᱵ ᱦᱚᱯᱚᱱ ᱴᱷᱮᱱᱮ ᱪᱟᱞᱟᱣ ᱮᱱᱟ᱾ ᱟᱫᱚᱭ ᱢᱮᱛᱟ ᱠᱚ ᱠᱟᱱᱟ, "ᱚᱠᱚᱭ ᱴᱷᱮᱱ ᱯᱮ ᱛᱟᱦᱮᱱᱟ? ᱟᱯᱩᱢ ᱢᱟᱧ ᱜᱚᱡ ᱠᱮᱫᱮ᱾" ᱛᱟᱹᱨᱩᱵ ᱮᱸᱜᱟ ᱫᱚᱭ ᱢᱮᱱ ᱠᱮᱫᱟ, "ᱛᱚᱵᱮ ᱟᱢ ᱴᱷᱮᱱ ᱜᱮᱞᱮ ᱛᱟᱦᱮᱱᱟ᱾" ᱟᱫᱚ ᱠᱚ ᱪᱟᱞᱟᱣ ᱮᱱᱟ ᱩᱨᱱᱤ ᱵᱤᱨ ᱛᱮ ᱥᱮᱸᱫᱽᱨᱟ᱾ ᱟᱫᱚ ᱩᱱᱠᱩ ᱫᱚᱠᱚ ᱥᱮᱸᱫᱽᱨᱟᱭᱟ ᱟᱨ ᱠᱚ ᱡᱷᱚᱲᱟ ᱟᱹᱜᱩ ᱠᱚᱣᱟ ᱟᱨ ᱛᱳᱭᱳ ᱫᱚ ᱛᱟᱲᱟᱜ ᱠᱚᱜᱼᱟᱭ ᱢᱮᱱᱛᱮ ᱛᱟᱦᱮᱱᱟ᱾ ᱵᱚᱛᱚᱨ ᱛᱮ ᱵᱩᱱᱩᱢ ᱪᱚᱴ ᱨᱮ ᱫᱮᱡ ᱠᱚᱜᱼᱟ ᱟᱫᱚ ᱡᱤᱭᱟᱹᱞᱤ ᱠᱚᱠᱚ ᱧᱤᱨ ᱦᱤᱡᱩᱜᱼᱟ᱾ ᱟᱫᱚ ᱵᱚᱛᱚᱨ ᱛᱮ ᱟᱡ ᱜᱮ ᱪᱤᱰᱤᱨᱟ᱾ ᱦᱮᱡ ᱠᱟᱛᱮ ᱛᱟᱹᱨᱩᱵ ᱮᱸᱜᱟᱛ ᱛᱮᱠᱚ ᱠᱚ ᱢᱮᱛᱟᱭᱟ, "ᱩᱠᱩᱨ ᱠᱚ ᱛᱤᱱᱟᱹᱜ ᱮᱢ ᱜᱚᱡ ᱠᱮᱫ ᱠᱚᱣᱟ?" ᱟᱫᱚᱭ ᱢᱮᱛᱟ ᱠᱚᱣᱟ, "ᱥᱚᱡᱷᱮ ᱛᱮᱜᱮ ᱵᱟᱯᱮ ᱞᱟᱜᱟ ᱟᱹᱜᱩ ᱠᱚᱣᱟ, ᱱᱚᱜᱼᱚᱭ ᱱᱚᱝᱠᱟ ᱛᱤᱧ ᱞᱟᱜᱟ ᱪᱤᱰᱤᱨ ᱦᱚᱪᱚ ᱟᱠᱟᱫ ᱠᱚᱣᱟ᱾" ᱟᱫᱚ ᱛᱟᱹᱨᱩᱵ ᱮᱸᱜᱟᱭ ᱛᱟᱲᱟᱜ ᱮᱱᱟ ᱟᱨ ᱛᱳᱭᱳ ᱟᱨ ᱛᱟᱹᱨᱩᱵ ᱠᱚ ᱡᱷᱚᱲᱟ ᱟᱹᱜᱩᱣᱟᱫ ᱠᱷᱟᱱ ᱜᱮ ᱛᱟᱹᱨᱩᱵ ᱮᱸᱜᱟ ᱫᱚ ᱢᱤᱫᱴᱟᱝ ᱡᱤᱭᱟᱹᱞᱤ ᱥᱟᱵ ᱜᱚᱫ ᱠᱮᱫᱮᱭᱟᱭ᱾ ᱟᱨ ᱛᱳᱭᱳ ᱫᱚᱭ ᱢᱮᱱ ᱠᱮᱫᱟ, "ᱪᱮᱫ ᱞᱮᱠᱟ ᱥᱚᱡᱷᱮ ᱥᱚᱡᱷᱮᱧ ᱞᱟᱜᱟ ᱟᱹᱜᱩᱣᱟᱢ ᱠᱟᱱᱟ, ᱚᱱᱟᱛᱮᱢ ᱜᱚᱡ ᱮᱫ ᱠᱚᱣᱟ?" ᱟᱨ ᱛᱳᱭᱳ ᱫᱚᱭ ᱢᱮᱱ ᱠᱮᱫᱟ, "ᱦᱟᱯᱮ ᱱᱟᱥᱮ ᱫᱟᱭ ᱦᱟᱲᱟᱢᱤᱧ ᱵᱚᱸᱜᱟᱭ ᱞᱟᱹᱜᱤᱫ᱾" ᱜᱮᱨ ᱜᱮᱨ ᱠᱮᱫ ᱟᱭ, ᱟᱫᱚ ᱵᱟᱭ ᱵᱷᱩᱜᱟᱹᱜ ᱫᱟᱲᱮᱭᱟᱫᱟ᱾ ᱟᱫᱚᱭ ᱢᱮᱱ ᱠᱮᱫᱟ, "ᱢᱟᱱᱟ ᱢᱟᱱᱟ, ᱜᱮᱨ ᱵᱷᱩᱜᱟᱹᱜ ᱟᱹᱧ ᱢᱮ᱾" ᱟᱫᱚᱭ ᱵᱷᱩᱜᱟᱹᱜ ᱟᱫᱮᱭᱟ᱾ ᱟᱨ ᱛᱳᱭᱳ ᱫᱚ ᱵᱚᱞᱚ ᱠᱟᱛᱮ ᱤᱱ ᱵᱚᱨᱚ ᱠᱚᱭ ᱡᱚᱢ ᱠᱮᱫᱟ᱾ ᱡᱚᱢ ᱵᱤᱭᱮᱱᱟᱭ ᱟᱨᱮ ᱚᱰᱚᱠᱮᱱᱟ᱾ ᱟᱫᱚᱭ ᱢᱮᱛᱟ ᱠᱚ ᱠᱟᱱᱟ, "ᱦᱮᱱᱟ, ᱢᱟ ᱡᱚᱢ ᱯᱮ ᱱᱤᱛᱚᱜ ᱫᱚ᱾" ᱩᱱᱠᱩ ᱦᱚᱸ ᱤᱱᱟᱹ ᱡᱮᱞ ᱛᱮᱫ ᱠᱚᱠᱚ ᱡᱚᱢ ᱵᱟᱲᱟ ᱠᱮᱫᱟ᱾ ᱟᱫᱚ ᱡᱟᱹᱯᱩᱫ ᱡᱟᱹᱯᱩᱫ ᱠᱚ ᱦᱤᱡᱩᱜ ᱠᱟᱱᱟ, ᱜᱟᱰᱟ ᱦᱚᱸ ᱯᱮᱨᱮᱡ ᱟᱠᱟᱱᱟ ᱟᱨ ᱠᱚ ᱯᱟᱨᱚᱢᱚᱜ ᱠᱟᱱᱟ᱾ ᱛᱟᱹᱨᱩᱵ ᱦᱚᱯᱚᱱ ᱫᱚᱭ ᱢᱮᱱ ᱠᱮᱫᱟ, "ᱫᱮ ᱵᱟᱵᱟᱧ ᱜᱷᱚᱲᱟ ᱢᱮᱭᱟ᱾" ᱛᱳᱭᱳᱭ ᱢᱮᱱ ᱠᱮᱫᱟ, "ᱫᱷᱩᱴ ᱵᱚᱠᱟ, ᱜᱤᱫᱽᱨᱟᱹ ᱴᱷᱮᱱ ᱫᱚ ᱪᱮᱫᱟᱜ ᱤᱧ ᱜᱷᱚᱲᱟ ᱦᱚᱪᱚᱜᱼᱟ?" ᱟᱫᱚ ᱠᱚ ᱢᱮᱱ ᱠᱮᱫᱟ, "ᱢᱟᱵᱚᱱ ᱯᱟᱨᱚᱢᱚᱜᱼᱟ᱾" ᱠᱷᱟᱱ ᱜᱮ ᱛᱟᱹᱨᱩᱵ ᱮᱸᱜᱟ ᱛᱟᱹᱨᱩᱵ ᱦᱚᱯᱚᱱ ᱫᱚᱠᱚ ᱫᱚᱱ ᱯᱟᱨᱚᱢ ᱠᱮᱫᱟ᱾ ᱟᱨ ᱛᱳᱭᱳ ᱫᱚᱱᱮᱫ ᱛᱟᱦᱮᱸ ᱠᱟᱱᱟ, ᱛᱟᱞᱟ ᱫᱟᱜ ᱨᱮ ᱧᱩᱨᱦᱟᱹᱭᱮᱱᱟ᱾ ᱟᱫᱚ ᱠᱚ ᱢᱮᱱ ᱠᱮᱫᱟ, "ᱢᱟᱭᱟ ᱢᱟᱭᱟ ᱚᱣᱟᱨᱮ ᱯᱮ᱾" ᱛᱳᱭᱳᱭ ᱢᱮᱱ ᱠᱮᱫᱟ, "ᱟᱞᱚᱯᱮ ᱚᱣᱟᱨᱤᱧᱟ, ᱤᱧ ᱫᱚ ᱛᱩᱯᱩᱱ ᱞᱟᱹᱜᱤᱫ ᱫᱚᱱ ᱪᱟᱰᱚᱭᱮᱱᱟᱹᱧ᱾" ᱟᱨ ᱜᱟᱰᱟ ᱰᱷᱤᱯ ᱨᱮ ᱛᱟᱭᱟᱱᱮ ᱡᱮᱰᱮᱨ ᱠᱟᱱ ᱛᱟᱦᱮᱸ ᱠᱟᱱᱟ᱾ ᱟᱫᱚ ᱛᱳᱭᱳᱭ ᱢᱮᱱ ᱠᱮᱫᱟ, "ᱢᱟᱭᱟ ᱢᱟᱭᱟ ᱚᱣᱟᱨ ᱠᱟᱹᱧ ᱢᱮ, ᱤᱛᱤᱞ ᱤᱛᱤᱞ ᱡᱮᱞᱤᱧ ᱟᱹᱜᱩᱣᱟᱢᱟ᱾" ᱛᱟᱭᱟᱱᱮ ᱢᱮᱛᱟ ᱫᱮᱭᱟ, "ᱤᱭᱟᱹᱭᱟ, ᱡᱟᱹᱯᱤᱫ ᱠᱟᱛᱮ ᱪᱟᱦᱟᱵ ᱠᱟᱜ ᱢᱮ᱾" ᱟᱫᱚ ᱛᱳᱭᱳ ᱫᱚ ᱡᱷᱤᱡ ᱫᱷᱤᱨᱤ ᱟᱹᱜᱩ ᱠᱟᱛᱮ ᱢᱚᱪᱟᱨᱮ ᱛᱤᱧ ᱠᱮᱫᱮᱭᱟ ᱟᱨᱮ ᱫᱟᱹᱲ ᱠᱮᱫᱟ᱾ ᱟᱫᱚᱭ ᱢᱮᱱ ᱠᱮᱫᱟ, "ᱦᱟᱯᱮᱭᱟ ᱛᱳᱭᱳᱢ ᱛᱤᱧ ᱟᱠᱟᱫᱤᱧᱟ, ᱢᱤᱫ ᱫᱤᱱ ᱞᱟᱝ ᱧᱟᱢ ᱛᱮᱫ ᱞᱟᱝ ᱧᱟᱢ ᱢᱮ, ᱤᱱᱟᱹ ᱦᱤᱞᱳᱜ ᱫᱚᱞᱟᱝ ᱡᱚᱢ ᱢᱮᱭᱟ᱾" ᱩᱱᱤ ᱛᱳᱭᱳ ᱫᱚ ᱫᱤᱱᱟᱹᱢ ᱜᱮ ᱢᱤᱫᱴᱟᱝ ᱯᱩᱠᱷᱨᱤ ᱨᱮᱭᱟᱜ ᱠᱟᱹᱦᱨᱟᱹ ᱪᱮᱛᱟᱱ ᱠᱷᱚᱱ ᱫᱟᱜ ᱮ ᱧᱩᱭᱟ᱾ ᱟᱫᱚ ᱛᱟᱭᱟᱱ ᱫᱚᱭ ᱪᱤᱭᱟᱹ ᱠᱮᱫᱮᱭᱟ, ᱠᱷᱟᱱ ᱜᱮᱛᱚ ᱫᱟᱜ ᱵᱷᱤᱛᱤᱨ ᱨᱮ ᱛᱟᱭᱟᱱ ᱫᱚᱭ ᱩᱱᱩᱢ ᱟᱠᱟᱱᱟ᱾ ᱟᱨ ᱠᱟᱹᱦᱨᱟᱹ ᱪᱮᱛᱟᱱ ᱠᱷᱚᱱ ᱫᱟᱜ ᱮ ᱧᱩᱧᱩ ᱠᱟᱱᱟ᱾ ᱟᱫᱚ ᱠᱟᱴᱟᱭ ᱚᱨ ᱠᱮᱫᱮ ᱠᱷᱟᱱᱮ ᱛᱳᱭᱳᱭ ᱢᱮᱱ ᱠᱮᱫᱟ, "ᱤᱭᱟᱹ ᱛᱟᱭᱟᱱ ᱜᱮ, ᱤᱧᱟᱹᱜ ᱠᱟᱴᱟ ᱜᱮᱨ ᱵᱟᱹᱜᱤ ᱠᱟᱛᱮ ᱠᱟᱹᱦᱨᱟᱹ ᱜᱮ ᱜᱮᱨ ᱟᱠᱟᱫᱼᱟ᱾" ᱠᱷᱟᱱ ᱜᱮ ᱛᱟᱭᱟᱱ ᱫᱚ ᱛᱳᱭᱳ ᱡᱟᱸᱜᱟᱭ ᱟᱲᱟᱜ ᱜᱚᱫ ᱠᱟᱜᱼᱟ ᱟᱨ ᱠᱟᱹᱦᱨᱟᱹ ᱮ ᱜᱮᱨ ᱠᱮᱫᱟ᱾ ᱩᱱᱨᱮ ᱛᱳᱭᱳ ᱫᱚᱭ ᱢᱮᱱ ᱠᱮᱫᱟ, "ᱤᱭᱟᱹ ᱛᱟᱭᱟᱱ, ᱱᱮᱜᱼᱮ ᱜᱮ ᱡᱚᱢᱤᱧ ᱠᱟᱱ ᱛᱟᱦᱮᱸ ᱠᱟᱱᱟ᱾" ᱟᱫᱚ ᱟᱨ ᱢᱤᱫ ᱴᱷᱮᱱ ᱡᱟᱱᱮ ᱵᱩᱥᱩᱵ ᱴᱷᱮᱱᱮ ᱡᱮᱰᱮᱨ ᱠᱚᱜᱼᱟ᱾ ᱛᱟᱭᱟᱱ ᱫᱚᱭ ᱪᱤᱭᱟᱹ ᱠᱮᱫᱮ ᱠᱷᱟᱱᱮ ᱡᱟᱱᱮ ᱵᱩᱥᱩᱵ ᱨᱮᱭ ᱛᱚᱯᱟ ᱟᱠᱟᱱᱟ᱾ ᱮᱱᱦᱤᱞᱳᱜ ᱫᱚ ᱛᱳᱭᱳ ᱫᱚ ᱢᱤᱫᱴᱟᱝ ᱢᱮᱨᱚᱢ ᱴᱚᱴᱠᱚᱭ ᱧᱟᱢ ᱟᱠᱟᱱ ᱛᱟᱦᱮᱸ ᱠᱟᱱᱟ᱾ ᱚᱱᱟ ᱫᱚ ᱦᱚᱴᱚᱜ ᱨᱮ ᱛᱚᱞ ᱟᱠᱟᱱᱟ ᱟᱨ ᱴᱚᱠᱚᱨ ᱴᱚᱠᱚᱨᱮ ᱫᱚᱱ ᱵᱟᱲᱟᱭ ᱠᱟᱱᱟ᱾ ᱠᱷᱟᱱ ᱜᱮ ᱛᱟᱭᱟᱱ ᱫᱚᱭ ᱢᱮᱱ ᱠᱮᱫᱟ, "ᱫᱷᱩᱴ ᱢᱮᱨᱚᱢ, ᱛᱳᱭᱳᱧ ᱛᱟᱲᱟᱜ ᱟᱠᱟᱫᱮ ᱠᱷᱟᱱ ᱟᱡ ᱜᱮ ᱴᱚᱠᱚᱨ ᱴᱚᱠᱚᱨᱚᱜ ᱠᱟᱱᱟ᱾" ᱩᱱᱨᱮ ᱛᱳᱭᱳ ᱫᱚᱭ ᱢᱮᱱ ᱠᱮᱫᱟ, "ᱮ ᱛᱟᱭᱟᱱ, ᱱᱚᱰᱮᱢ ᱛᱟᱲᱟᱜ ᱟᱠᱟᱱᱟ ᱵᱟᱝ? ᱦᱟᱯᱮ ᱞᱟᱝ ᱵᱩᱡᱷᱟᱹᱣ ᱦᱚᱪᱚᱭᱮᱫ ᱢᱮᱭᱟ᱾" ᱩᱱ ᱠᱷᱟᱱ ᱜᱮ ᱥᱮᱸᱜᱮᱞ ᱟᱹᱜᱩ ᱠᱟᱛᱮᱫ ᱡᱮᱨᱮᱫ ᱟᱫᱟ᱾ ᱤᱱᱟᱹ ᱛᱟᱭᱚᱢ ᱛᱟᱭᱟᱱ ᱫᱚᱭ ᱜᱚᱡ ᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾